ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ, ᱥᱟᱹᱜᱩᱱ ᱟᱛᱟᱝ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱮᱛᱚᱦᱚᱵ ᱮᱫ ᱞᱤᱧ ᱱᱟᱦᱟᱜ ᱮᱠᱫᱚᱢ ᱥᱮᱛᱟᱜ ᱵᱮᱲᱟ ᱠᱷᱚᱱ ᱜᱮ᱾ ᱥᱳᱱᱟ ᱫᱚ ᱥᱮᱛᱟᱜ ᱥᱮᱛᱟᱜ ᱜᱮ ᱠᱟᱹᱢᱤ ᱥᱮᱱ ᱦᱩᱭ ᱠᱟᱱᱟᱭ ᱟᱨ ᱤᱧ ᱫᱚ ᱚᱲᱟᱜ ᱨᱮ ᱮᱠᱞᱟ ᱢᱮᱱᱟᱹᱧ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ ᱥᱮᱛᱟᱜ ᱥᱮᱛᱟᱜ ᱪᱮᱫ ᱪᱮᱫ ᱟᱹᱜᱩ ᱠᱟᱹᱧ ᱡᱚᱢᱟᱜ ᱨᱮ᱾ ᱟᱹᱜᱩ ᱠᱟᱹᱧ ᱜᱷᱩᱜᱽᱱᱤ ᱟᱨ ᱠᱷᱟᱹᱡᱟᱹᱲᱤ ᱟᱨ ᱥᱟᱶᱛᱮ ᱢᱤᱫᱴᱟᱝ ᱵᱤᱞᱤ ᱨᱮᱱᱟᱜ ᱯᱷᱨᱟᱭ᱾ ᱛᱚ ᱱᱚᱣᱟ ᱡᱚᱢ ᱵᱟᱲᱟ ᱠᱟᱛᱮ ᱠᱟᱹᱢᱤ ᱠᱚ ᱦᱩᱭᱩᱜ ᱛᱤᱧᱟ ᱱᱟᱦᱟᱜ᱾ ᱟᱨ ᱛᱮᱦᱮᱧ ᱴᱷᱟᱱᱰᱟ ᱦᱚᱸ ᱡᱟᱹᱥᱛᱤ ᱵᱟᱹᱱᱩᱜᱼᱟ ᱟᱨ ᱩᱫᱽᱜᱟᱹᱨ ᱦᱚᱸ ᱡᱟᱹᱥᱛᱤ ᱵᱟᱹᱱᱩᱜᱼᱟ, ᱪᱮᱠᱟ ᱴᱟᱭᱤᱯ ᱪᱚ ᱢᱤᱫᱴᱟᱝ ᱵᱩᱡᱷᱟᱹᱜ ᱠᱟᱱᱟ᱾ ᱟᱨ ᱚᱠᱟᱨᱮ ᱡᱮ ᱫᱩᱲᱩᱵ ᱟᱠᱟᱱᱟᱹᱧ, ᱮᱛᱚ ᱪᱚᱨᱚᱠ ᱦᱚᱭ ᱦᱤᱡᱩᱜ ᱠᱟᱱᱟ ᱥᱮ ᱟᱨ ᱪᱮᱫ ᱞᱟᱹᱭ᱾ ᱱᱚᱣᱟ ᱨᱮᱱᱟᱜ ᱞᱟᱦᱟ ᱵᱞᱚᱜ ᱠᱚᱨᱮ ᱜᱮ ᱧᱮᱞ ᱟᱠᱟᱫ ᱯᱮ ᱱᱟᱦᱟᱜ ᱡᱮ ᱫᱟᱬᱟᱱ ᱥᱮᱱ ᱞᱮᱱ ᱛᱟᱦᱮᱱᱟᱞᱤᱧ, ᱛᱚ ᱟᱹᱰᱤ ᱢᱟᱥᱛᱤ ᱠᱮᱜᱼᱟ ᱞᱤᱧ ᱚᱸᱰᱮ᱾ ᱟᱨ 3 ᱫᱤᱱ ᱞᱟᱹᱜᱤᱫ ᱜᱮ ᱛᱟᱦᱮᱸ ᱞᱮᱱᱟᱞᱤᱧ ᱱᱟᱦᱟᱜ, ᱛᱟᱨᱯᱚᱨᱮ ᱨᱩᱣᱟᱹᱲ ᱠᱟᱛᱮ ᱥᱮᱢ ᱟᱵᱟᱨ ᱚᱱᱠᱟ ᱜᱮ ᱠᱟᱹᱢᱤ, ᱢᱟᱱᱮ ᱡᱮᱢᱚᱱ ᱚᱲᱟᱜ ᱨᱮ ᱛᱟᱦᱮᱱ ᱜᱮᱭᱟ᱾ ᱟᱵᱟᱨ ᱡᱟᱦᱟᱸ ᱛᱤᱥ ᱨᱮ ᱥᱮᱱᱚᱜ ᱠᱟᱱᱟᱞᱤᱧ ᱱᱟᱦᱟᱜ, ᱟᱵᱟᱨ ᱥᱮᱭᱟᱨ ᱯᱮᱭᱟᱞᱤᱧ ᱱᱟᱦᱟᱜ᱾ ᱟᱨ ᱫᱟᱬᱟᱱ ᱞᱟᱹᱜᱤᱫ ᱛᱮ ᱤᱪᱪᱷᱟᱹ ᱢᱟ ᱦᱩᱭᱩᱜ ᱜᱮᱭᱟ, ᱢᱚᱡᱟ ᱢᱟ ᱵᱩᱡᱷᱟᱹᱜ ᱜᱮᱭᱟ, ᱢᱮᱱᱠᱷᱟᱱ ᱥᱚᱫᱟ ᱵᱮᱲᱟ ᱫᱟᱬᱟᱱ ᱞᱮᱠᱷᱟᱱ ᱛᱚ ᱵᱟᱝ ᱜᱟᱱᱚᱜᱼᱟ, ᱚᱲᱟᱜ ᱦᱚᱸ ᱧᱮᱞ ᱦᱩᱭᱩᱜᱼᱟ᱾ ᱛᱚ ᱪᱚᱞᱚ ᱯᱷᱚᱴᱟᱯᱷᱚᱴ ᱛᱚ ᱡᱚᱢ ᱞᱮᱜᱤᱧ ᱞᱚᱜᱚᱱ ᱞᱚᱜᱚᱱ, ᱛᱟᱨᱯᱚᱨ ᱟᱵᱟᱨ ᱦᱤᱡᱩᱜ ᱠᱟᱹᱱᱟᱹᱧ ᱱᱟᱦᱟᱜ᱾ ᱵᱮᱰ ᱠᱚ ᱜᱩᱪᱷᱟᱹᱣ ᱦᱩᱭ ᱠᱮᱜ ᱟᱨ ᱱᱚᱜᱼᱚᱭ ᱡᱮ ᱧᱮᱞ ᱫᱟᱲᱮᱭᱟᱜ ᱠᱟᱱᱟ ᱯᱮ, ᱱᱚᱣᱟ ᱠᱟᱹᱴᱤᱡ ᱪᱩᱞᱩᱝ ᱵᱩᱪᱠᱟ ᱟᱠᱟᱹᱧ᱾ ᱮᱠᱪᱩᱭᱮᱞᱤ ᱱᱚᱣᱟ ᱵᱷᱤᱛᱤᱨ ᱨᱮ ᱡᱚᱛᱚ ᱢᱟᱱᱮ ᱨᱟᱵᱟᱝ ᱫᱤᱱ ᱨᱮᱱᱟᱜ ᱡᱚᱛᱚ ᱥᱟᱢᱟᱱ ᱢᱮᱱᱟᱜᱼᱟ᱾ ᱛᱚ ᱤᱧ ᱵᱷᱟᱹᱵᱤ ᱠᱮᱜ ᱢᱤᱫ ᱡᱟᱭᱜᱟ ᱠᱟᱛᱮ ᱥᱟᱯᱷᱟ ᱠᱟᱛᱮ ᱛᱟᱨᱯᱚᱨ ᱫᱚᱦᱚ ᱠᱟᱜ ᱟᱹᱧ ᱱᱟᱦᱟᱜ ᱢᱤᱫ ᱡᱮᱠᱷᱟ ᱨᱮᱜᱮ᱾ ᱟᱨ ᱵᱟᱥ ᱱᱤᱛᱚᱜ ᱪᱚᱸᱫᱟ ᱵᱟᱥᱟᱝ ᱠᱚᱨᱟᱣ ᱦᱩᱭᱩᱜ ᱛᱤᱧᱟ᱾ ᱚᱞᱨᱮᱰᱤ ᱫᱟᱠᱟ ᱫᱚ ᱵᱟᱹᱭᱥᱟᱹᱣ ᱦᱩᱭ ᱠᱟᱹᱧ᱾ ᱟᱨ ᱱᱚᱜᱼᱚᱭ ᱟᱨ ᱢᱤᱫᱴᱟᱝ ᱡᱤᱱᱤᱥ ᱫᱮᱠᱷᱟᱭ ᱯᱮ, ᱱᱚᱜᱼᱚᱭ ᱧᱮᱞ ᱛᱟᱵᱚᱱ ᱯᱮ, ᱦᱚᱞᱟ ᱢᱟ ᱵᱷᱤᱰᱤᱭᱳ ᱵᱟᱝ ᱵᱮᱱᱟᱣ ᱞᱮᱜ ᱤᱧ, ᱦᱚᱞᱟ ᱱᱚᱣᱟ ᱥᱳᱱᱟ ᱟᱹᱜᱩ ᱞᱮᱫᱤᱧᱟᱭ᱾ ᱦᱚᱞᱟ ᱛᱟᱦᱮᱸ ᱞᱮᱱᱟ ᱨᱳᱡᱽ ᱰᱮ, ᱟᱨ ᱛᱮᱦᱮᱧ ᱢᱟ ᱢᱮᱱᱟᱜᱼᱟ ᱪᱚᱠᱞᱮᱴ ᱰᱮ᱾ ᱵᱟᱝ ᱵᱟᱰᱟᱭᱤᱧ ᱪᱚᱠᱞᱮᱴ ᱟᱹᱜᱩᱭᱤᱧᱟᱭ ᱥᱮ ᱵᱟᱝᱟ᱾ ᱟᱨ ᱡᱮᱦᱮᱛᱩ ᱱᱤᱛᱚᱜ ᱢᱟᱱᱮ ᱠᱟᱹᱴᱤᱡ ᱦᱚᱲᱢᱚ ᱤᱫᱤ ᱠᱟᱱᱟᱧ, ᱠᱟᱹᱴᱤᱡ ᱰᱟᱭᱮᱴ ᱨᱮ ᱢᱮᱱᱴᱮᱱ ᱦᱩᱭᱩᱜ ᱠᱟᱱᱟ, ᱚᱱᱟ ᱠᱷᱟᱹᱛᱤᱨ ᱦᱩᱴᱯᱟᱴ ᱡᱟᱦᱟᱱᱟᱜ ᱡᱚᱢ ᱦᱚᱸ ᱵᱟᱝ ᱜᱟᱱᱚᱜ ᱠᱟᱱᱟ, ᱥᱯᱮᱥᱟᱞᱤ ᱢᱤᱴᱷᱟ ᱡᱤᱱᱤᱥ ᱠᱚ᱾ ᱛᱚ ᱫᱮᱠᱷᱤ ᱡᱩᱫᱤ ᱟᱹᱜᱩᱭᱤᱧ ᱠᱷᱟᱱ ᱛᱚ ᱥᱮᱭᱟᱨ ᱯᱮᱭᱟᱹᱧ, ᱟᱨ ᱵᱟᱝ ᱟᱹᱜᱩ ᱞᱮᱠᱷᱟᱱ ᱞᱟᱠ ᱠᱷᱟᱨᱟᱯ᱾ ᱢᱮᱛᱟ ᱫᱚ ᱢᱮᱛᱟᱹᱧ ᱠᱟᱱ ᱛᱟᱦᱮᱸᱫ ᱡᱮ ᱟᱢ ᱫᱚ ᱠᱷᱟᱹᱞᱤ ᱨᱳᱡᱽ ᱰᱮ ᱜᱮ ᱯᱟᱞᱚᱱ ᱢᱮ, ᱟᱨ ᱪᱮᱫ ᱦᱚᱸ ᱟᱞᱚᱢ ᱟᱥᱟᱭᱟ, ᱟᱨ ᱰᱮ ᱠᱚᱫᱚ ᱵᱟᱝ ᱯᱟᱞᱚᱱ ᱦᱩᱭᱩᱜᱼᱟ, ᱨᱳᱡᱽ ᱰᱮ ᱜᱮ, ᱨᱳᱡᱽ ᱮᱢᱟᱢ ᱠᱟᱹᱱᱟᱹᱧ, ᱨᱳᱡᱽ ᱜᱮ ᱦᱟᱛᱟᱣ ᱠᱟᱜ ᱢᱮ᱾ ᱛᱚ ᱱᱚᱜᱼᱚᱭ ᱫᱚᱦᱚ ᱢᱟ ᱫᱚᱦᱚ ᱠᱟᱹᱧ, ᱫᱮᱠᱷᱤ ᱛᱤᱱᱟᱹᱜ ᱫᱤᱱ ᱛᱟᱦᱮᱱᱟ ᱱᱟᱜ᱾ ᱟᱨ ᱞᱟᱹᱭ ᱞᱮᱠᱷᱟᱱ ᱯᱨᱚᱛᱛᱮᱠ ᱥᱮᱨᱢᱟ ᱨᱮᱜᱮ ᱨᱳᱡᱽ ᱫᱚᱭ ᱮᱢᱟᱹᱧ ᱜᱮᱭᱟ, ᱪᱚᱠᱞᱮᱴ ᱦᱚᱸ ᱯᱨᱚᱛᱛᱮᱠ ᱥᱮᱨᱢᱟ ᱨᱮ ᱮᱢᱟᱹᱧ ᱜᱮᱭᱟ, ᱠᱷᱟᱹᱞᱤ ᱨᱳᱡᱽ ᱰᱮ ᱟᱨ ᱪᱚᱠᱞᱮᱴ ᱰᱮ ᱜᱮ ᱢᱟᱱᱟ ᱜᱮᱭᱟ, ᱵᱷᱮᱞᱮᱱᱴᱟᱭᱤᱱᱥ ᱰᱮ ᱨᱮ ᱪᱮᱫ ᱦᱚᱸ ᱵᱟᱭ ᱮᱢᱟᱹᱧ ᱜᱮᱭᱟ᱾ ᱚᱱᱟ ᱫᱚ ᱮᱢ ᱟᱠᱟᱫᱤᱧᱟ ᱥᱮ ᱵᱟᱝ, ᱵᱟᱝ ᱩᱭᱦᱟᱹᱨᱟᱹᱧ, ᱨᱳᱡᱽ ᱟᱨ ᱪᱚᱠᱞᱮᱴ ᱫᱚ ᱩᱭᱦᱟᱹᱨ ᱜᱮ᱾ ᱛᱚ ᱪᱚᱞᱚ, ᱤᱧ ᱫᱟᱠᱟ ᱠᱚ ᱵᱟᱹᱭᱥᱟᱹᱣ ᱦᱩᱭ ᱠᱟᱹᱧ, ᱪᱚᱸᱫᱟ ᱵᱟᱥᱟᱝ ᱠᱚ ᱠᱚᱨᱟᱣ ᱦᱩᱭᱩᱜ ᱛᱤᱧ ᱠᱟᱱᱟ᱾ ᱟᱨ ᱛᱮᱦᱮᱧ ᱥᱯᱮᱥᱟᱞ ᱞᱟᱧᱪ ᱵᱮᱱᱟᱜ ᱤᱧ, ᱟᱨ ᱥᱯᱮᱥᱟᱞ ᱢᱟᱱᱮ ᱰᱮᱞᱤ ᱜᱮ ᱥᱯᱮᱥᱟᱞ ᱛᱟᱦᱮᱱ ᱜᱮᱭᱟ᱾ ᱛᱚ ᱛᱮᱦᱮᱧ ᱫᱚ ᱵᱮᱱᱟᱜ ᱤᱧ ᱠᱟᱹᱴᱤᱡ ᱪᱩᱞᱩᱝ ᱡᱤᱞ ᱩᱛᱩ, ᱥᱤᱢ ᱡᱤᱞ ᱩᱛᱩ ᱛᱟᱦᱮᱸ ᱞᱮᱱᱟ ᱯᱷᱨᱤᱡᱽ ᱨᱮ, ᱛᱚ ᱚᱱᱟᱜᱮ ᱪᱚᱸᱫᱟᱭ ᱤᱧ᱾ ᱵᱷᱟᱹᱵᱤ ᱞᱤᱧ ᱯᱷᱨᱟᱭᱤᱰ ᱨᱟᱭᱤᱥ ᱵᱟᱝᱠᱷᱟᱱ ᱵᱤᱨᱭᱟᱱᱤ ᱠᱚ ᱵᱮᱱᱟᱜ ᱤᱧ, ᱢᱮᱱᱠᱷᱟᱱ ᱤᱧ ᱢᱟ ᱵᱟᱝ ᱡᱚᱢᱟᱹᱧ᱾ ᱞᱟᱹᱭ ᱟᱯᱮ ᱫᱟᱬᱟᱱ ᱥᱮᱱ ᱞᱮᱱ ᱛᱟᱦᱮᱱᱟᱞᱤᱧ, ᱛᱚ ᱚᱸᱰᱮ ᱟᱹᱰᱤ ᱜᱟᱱ ᱨᱤᱪ ᱠᱚ ᱡᱚᱢ ᱦᱩᱭ ᱠᱟᱱᱟ, ᱚᱱᱟ ᱠᱷᱟᱹᱛᱤᱨ ᱥᱳᱱᱟ ᱦᱚᱲᱢᱚ ᱦᱚᱸ ᱵᱮᱥ ᱵᱟᱝᱟ᱾ ᱚᱱᱟ ᱠᱷᱟᱹᱛᱤᱨ ᱛᱮ ᱥᱳᱱᱟ ᱦᱚᱸ ᱞᱟᱹᱭ ᱠᱮᱜᱼᱟ ᱡᱮ ᱥᱤᱢᱯᱮᱞ ᱜᱮ ᱩᱛᱩᱭ ᱢᱮ᱾ ᱚᱱᱟ ᱠᱷᱟᱹᱛᱤᱨ ᱛᱮ ᱤᱧ ᱛᱮᱦᱮᱧ ᱠᱷᱟᱹᱞᱤ ᱮᱠᱷᱮᱱ ᱡᱤᱞ ᱩᱛᱩ ᱟᱨ ᱫᱟᱠᱟ ᱜᱮ ᱵᱮᱱᱟᱜ ᱤᱧ᱾ ᱯᱚᱨᱮ ᱡᱟᱦᱟᱸ ᱛᱤᱥ ᱯᱷᱨᱟᱭᱤᱰ ᱨᱟᱭᱤᱥ ᱵᱟᱝᱠᱷᱟᱱ ᱵᱤᱨᱭᱟᱱᱤ ᱠᱚ ᱵᱮᱱᱟᱜ ᱤᱧ᱾ ᱟᱹᱰᱤ ᱫᱤᱱ ᱠᱷᱚᱱ ᱡᱚᱢ ᱦᱚᱸ ᱥᱟᱱᱟᱧ ᱠᱟᱱᱟ, ᱢᱮᱱᱠᱷᱟᱱ ᱱᱤᱛᱚᱜ ᱠᱟᱹᱴᱤᱡ ᱪᱩᱞᱩᱝ ᱠᱚᱱᱴᱨᱳᱞ ᱠᱟᱛᱮ ᱛᱟᱦᱮᱱ ᱦᱩᱭᱩᱜ ᱛᱤᱧᱟ᱾ ᱟᱹᱞᱩ ᱜᱮᱫ ᱠᱟᱛᱮ ᱫᱚᱦᱚ ᱞᱮᱭ, ᱢᱮᱱᱠᱷᱟᱱ ᱵᱷᱟᱡᱟ ᱫᱚ ᱦᱤᱲᱤᱧ ᱟᱠᱟᱫᱟᱹᱧ, ᱚᱱᱟ ᱠᱷᱟᱹᱛᱤᱨ ᱛᱮ ᱚᱱᱟ ᱫᱚ ᱛᱮᱦᱮᱧ ᱫᱚ ᱵᱮᱨᱮᱞ ᱜᱮ ᱢᱮᱥᱟᱭᱤᱧ ᱦᱟᱸᱜ᱾ ᱟᱨ ᱱᱚᱰᱮ ᱧᱮᱞ ᱫᱟᱲᱮᱭᱟᱜ ᱠᱟᱱᱟ ᱯᱮ, ᱢᱚᱥᱞᱟ ᱠᱚᱥᱟᱭᱮᱫ ᱤᱧ, ᱟᱨ ᱠᱟᱞᱟᱨ ᱩᱱᱟᱹᱜ ᱪᱚᱨᱚᱠ ᱵᱟᱝ ᱧᱮᱞᱚᱜ ᱠᱟᱱᱟ, ᱵᱩᱡᱷᱟᱹᱣ ᱫᱟᱲᱮᱭᱟᱜ ᱠᱟᱹᱱᱟᱹᱧ, ᱠᱟᱨᱚᱱ ᱛᱮᱦᱮᱧ ᱫᱚ ᱜᱩᱸᱰᱟᱹ ᱢᱟᱹᱨᱤᱪ ᱫᱚ ᱵᱟᱝ ᱢᱮᱥᱟ ᱟᱠᱟᱫᱟᱹᱧ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱵᱮᱨᱮᱞ ᱢᱟᱹᱨᱤᱪ ᱛᱮᱜᱮ ᱵᱮᱱᱟᱜ ᱤᱧ ᱦᱟᱸᱜ᱾ ᱟᱨ ᱱᱚᱣᱟ ᱪᱤᱠᱮᱱ ᱟᱹᱨᱩᱵ ᱠᱟᱛᱮ ᱢᱮᱱᱟᱜᱼᱟ, ᱱᱚᱣᱟ ᱵᱮᱱᱟᱜ ᱤᱧ ᱦᱟᱸᱜ᱾ ᱵᱟᱥ, ᱛᱮᱦᱮᱧᱟᱜ ᱨᱮᱥᱤᱯᱤ ᱫᱚ ᱱᱚᱣᱟ ᱜᱮ, ᱟᱨ ᱫᱟᱠᱟ ᱫᱚ ᱚᱞᱨᱮᱰᱤ ᱵᱮᱱᱟᱣ ᱦᱩᱭ ᱠᱟᱹᱧ᱾ ᱛᱚ ᱪᱚᱞᱚ ᱯᱷᱟᱴᱟᱯᱷᱟᱴ ᱵᱮᱱᱟᱣ ᱞᱮᱜᱤᱧ᱾ ᱠᱟᱞᱟᱨ ᱵᱮᱥ ᱵᱟᱝ ᱧᱮᱞᱚᱜ ᱜᱮᱭᱟ, ᱢᱮᱱᱠᱷᱟᱱ ᱱᱚᱣᱟ ᱩᱛᱩ ᱟᱹᱰᱤ ᱴᱮᱥᱴᱤ ᱵᱩᱡᱷᱟᱹᱜ ᱜᱮᱭᱟ, ᱠᱟᱸᱪᱟ ᱞᱚᱝᱠᱟ ᱵᱟᱞᱟ ᱩᱛᱩ᱾ ᱪᱚᱸᱫᱟ ᱵᱟᱥᱟᱝ ᱠᱚ ᱠᱚᱢᱯᱞᱤᱴ ᱠᱟᱛᱮ, ᱛᱩᱯᱩ ᱵᱟᱲᱟ ᱠᱚ ᱠᱚᱢᱯᱞᱤᱴ ᱠᱟᱛᱮ ᱱᱤᱛᱚᱜ ᱦᱮᱡ ᱠᱟᱹᱱᱟᱹᱧ ᱟᱯᱮ ᱥᱟᱶᱛᱮ ᱨᱚᱯᱚᱲ ᱞᱟᱹᱜᱤᱫ᱾ ᱟᱨ ᱛᱮᱦᱮᱧ ᱫᱚ ᱞᱮᱴ ᱤᱫᱤᱜ ᱠᱟᱱᱟ, ᱢᱮᱱᱠᱷᱟᱱ ᱥᱳᱱᱟ ᱫᱚ ᱟᱹᱣᱨᱤ ᱦᱤᱡᱩᱜ ᱟᱭ ᱱᱟᱦᱟᱜ, 2ᱴᱟ ᱚᱞᱨᱮᱰᱤ ᱵᱟᱡᱮ ᱦᱩᱭ ᱠᱟᱱᱟ᱾ ᱤᱧ ᱢᱟ ᱨᱮᱸᱜᱮᱡ ᱛᱮ ᱪᱷᱩᱪᱩᱧ ᱠᱟᱱᱟ, ᱢᱟᱱᱮ ᱞᱟᱡ ᱨᱮ ᱜᱩᱰᱩ ᱫᱟᱹᱲᱮᱜ ᱟᱭ ᱱᱚᱝᱠᱟ ᱴᱟᱭᱤᱯ ᱨᱮᱸᱜᱮᱡ ᱛᱮ᱾ ᱮᱠᱪᱩᱭᱮᱞᱤ ᱯᱩᱭᱞᱩ ᱠᱷᱚᱱ ᱜᱮ ᱥᱳᱱᱟ ᱥᱟᱞᱟᱜ ᱜᱮ ᱡᱚᱢ ᱯᱟᱹᱨᱠᱟᱹᱣ ᱪᱟᱵᱟ ᱟᱠᱟᱱᱟᱹᱧ, ᱚᱱᱟ ᱠᱷᱟᱹᱛᱤᱨ ᱛᱮ ᱮᱠᱞᱟ ᱦᱚᱸ ᱵᱟᱝ ᱡᱚᱢ ᱥᱟᱱᱟᱧ ᱜᱮᱭᱟ᱾ ᱟᱨ ᱦᱮᱱᱟᱝ ᱢᱟ ᱡᱚᱢ ᱞᱮᱭᱤᱧ ᱠᱟᱹᱴᱤᱡ ᱢᱟᱱᱮ ᱦᱮᱵᱤ ᱜᱮ ᱛᱟᱦᱮᱸ ᱞᱮᱱᱟ, ᱚᱱᱟ ᱠᱷᱟᱹᱛᱤᱨ ᱛᱮ ᱵᱷᱟᱹᱵᱤ ᱠᱤᱧ ᱪᱚᱞᱚ ᱛᱟᱺᱜᱤ ᱞᱮᱜᱤᱧ, ᱢᱮᱱᱠᱷᱟᱱ 2ᱴᱟ ᱠᱷᱚᱱ 2:30ᱴᱟ ᱜᱟᱱ ᱵᱟᱡᱟᱜ ᱠᱟᱱᱟ, ᱮᱠᱷᱚᱱᱳ ᱟᱹᱣᱨᱤ ᱦᱤᱡᱩᱜ ᱟᱭ ᱱᱟᱦᱟᱜ᱾ ᱟᱨ ᱞᱮᱴᱚᱜ ᱠᱟᱱᱟ ᱱᱟᱦᱟᱜ, ᱟᱨ ᱠᱟᱹᱴᱤᱡ ᱟᱞᱚ ᱠᱚᱢ ᱦᱤᱡᱩᱜ ᱠᱟᱱᱟ ᱢᱚᱱᱮ ᱦᱚᱭ᱾ ᱦᱟᱯᱮ ᱠᱟᱹᱴᱤᱡ ᱪᱩᱞᱩᱝ ᱠᱷᱩᱞᱟᱹ ᱞᱮᱜᱤᱧ ᱡᱟᱱᱞᱟ᱾ ᱦᱳᱭ, ᱱᱤᱛᱚᱜ ᱟᱞᱚᱴᱟ ᱟᱹᱰᱤ ᱪᱚᱨᱚᱠ ᱦᱤᱡᱩᱜ ᱠᱟᱱᱟ᱾ ᱯᱩᱨᱟᱹ ᱵᱮᱰ ᱯᱟᱥ ᱨᱮᱜᱮ ᱢᱤᱫᱴᱟᱝ ᱡᱷᱚᱨᱠᱟ ᱢᱮᱱᱟᱜᱼᱟ ᱱᱟᱦᱟᱜ, ᱚᱱᱟ ᱥᱟᱭᱤᱰ ᱵᱟᱞᱠᱚᱱᱤ ᱢᱮᱱᱟᱜᱼᱟ᱾ ᱡᱚᱠᱷᱚᱱ ᱨᱩᱢ ᱴᱩᱨ ᱫᱮᱠᱷᱟ ᱯᱮ ᱤᱧ ᱱᱟ, ᱛᱚᱠᱷᱚᱱ ᱧᱮᱞ ᱫᱟᱲᱮᱭᱟᱜ ᱯᱮ ᱱᱟ, ᱨᱩᱢ ᱴᱩᱨ ᱠᱚᱨᱟᱭᱤᱧ ᱠᱚᱨᱟᱭᱤᱧ, ᱢᱟᱱᱮ ᱚᱠᱛᱚ ᱜᱮ ᱵᱟᱝ ᱧᱟᱢ ᱟᱠᱟᱧ᱾ ᱫᱮᱠᱷᱤ ᱜᱟᱯᱟ ᱡᱩᱫᱤ ᱯᱷᱨᱤ ᱛᱟᱦᱮᱱ ᱠᱟᱱᱟᱧ ᱱᱟᱦᱟᱜ, ᱜᱟᱯᱟ ᱨᱩᱢ ᱴᱩᱨ ᱨᱮᱱᱟᱜ ᱢᱤᱫᱴᱟᱝ ᱵᱷᱤᱰᱤᱭᱳ ᱵᱮᱱᱟᱣᱤᱧ ᱱᱟᱦᱟᱜ᱾ ᱟᱨ ᱱᱤᱛᱚᱜ ᱱᱚᱜᱼᱚᱭ ᱫᱩᱲᱩᱵ ᱦᱩᱭ ᱠᱟᱹᱱᱟᱹᱧ ᱞᱮᱯᱴᱚᱯ ᱱᱤᱭᱮ ᱛᱮ, ᱵᱷᱤᱰᱤᱭᱳ ᱠᱚ ᱮᱰᱤᱴ ᱦᱩᱭᱩᱜᱼᱟ ᱟᱯᱮ ᱠᱚ ᱞᱟᱹᱜᱤᱫ᱾ ᱟᱨ ᱥᱚᱨᱴᱥ ᱵᱷᱤᱰᱤᱭᱳ ᱠᱚ ᱟᱹᱰᱤ ᱡᱳᱨ ᱠᱩᱥᱤᱜ ᱠᱟᱱᱟ ᱯᱮ, ᱛᱚ ᱟᱹᱰᱤ ᱟᱹᱰᱤ ᱥᱟᱨᱦᱟᱣ᱾ ᱱᱚᱝᱠᱟ ᱜᱮ ᱪᱮᱥᱴᱟᱭᱮᱫ ᱞᱤᱧ ᱱᱟᱦᱟᱜ ᱟᱨᱚ ᱱᱟᱣᱟ ᱱᱟᱣᱟ ᱠᱤᱪᱷᱩ ᱠᱚᱢᱮᱰᱤ ᱠᱤ ᱱᱚᱨᱢᱟᱞ ᱰᱟᱱᱥ, ᱡᱟᱦᱟᱸ ᱞᱮᱠᱟ ᱫᱟᱲᱮᱭᱟᱜᱼᱟ ᱞᱤᱧ, ᱟᱹᱞᱤᱧᱟᱜ ᱵᱟᱱᱟ ᱦᱚᱲ ᱛᱮ ᱦᱩᱭᱩᱜ ᱜᱟᱱᱚᱜᱼᱟ ᱮᱢᱚᱱ, ᱚᱱᱠᱟ ᱴᱟᱭᱤᱯ ᱴᱨᱟᱭ ᱟᱹᱞᱤᱧ ᱱᱟᱦᱟᱜ᱾ ᱟᱨ ᱧᱮᱞᱮᱫ ᱟᱯᱮ ᱛᱚ ᱥᱳᱱᱟ ᱡᱟ 2 ᱫᱤᱱ ᱜᱟᱱ ᱪᱷᱩᱴᱤ ᱧᱟᱢ ᱞᱮᱜᱼᱟᱭ, ᱚᱱᱟ ᱡᱮ ᱫᱟᱬᱟᱱ ᱥᱮᱱ ᱞᱮᱱ ᱛᱟᱦᱮᱱᱟᱞᱤᱧ, ᱚᱱᱟ ᱴᱟᱭᱤᱢ ᱨᱮᱜᱮ ᱡᱟ ᱵᱷᱤᱰᱤᱭᱳ ᱵᱮᱱᱟᱣ ᱠᱮᱫ ᱞᱤᱧ᱾ ᱛᱟᱨᱯᱚᱨ ᱱᱚᱜᱼᱚᱭ ᱧᱮᱞ ᱫᱟᱲᱮᱭᱟᱜ ᱠᱟᱱᱟ ᱯᱮ ᱰᱤᱭᱩᱴᱤ ᱥᱮᱛᱟᱜ ᱠᱷᱚᱱ ᱜᱮ ᱯᱩᱨᱟᱹ ᱩᱰᱩᱠ ᱪᱟᱞᱟᱣ ᱠᱟᱱᱟᱭ᱾ ᱱᱤᱛᱚᱜ ᱦᱤᱡᱩᱜ ᱦᱤᱡᱩᱜ ᱛᱮᱜᱮ 2ᱴᱟ 3ᱴᱟ ᱱᱚᱝᱠᱟ ᱵᱟᱡᱟᱜᱼᱟ᱾ ᱟᱨ ᱦᱮᱡ ᱯᱚᱨᱮ ᱟᱨ ᱮᱱᱟᱨᱡᱤ ᱫᱚ ᱵᱟᱝ ᱛᱟᱦᱮᱱ ᱜᱮᱛᱟᱭᱟ᱾ ᱟᱨ ᱱᱮᱛᱟᱨ ᱫᱤᱱ ᱟᱵᱟᱨ ᱱᱚᱰᱮ ᱵᱷᱚᱞᱤᱵᱚᱞ ᱠᱷᱮᱞ ᱪᱮᱫ ᱟᱠᱟᱭ, ᱚᱠᱟᱨᱮ ᱱᱟᱣᱟ ᱦᱮᱡ ᱠᱟᱱᱟᱞᱮ ᱱᱟᱦᱟᱜ, ᱚᱸᱰᱮ ᱠᱤᱪᱷᱤ, ᱢᱟᱱᱮ ᱚᱸᱰᱮ ᱜᱮ ᱢᱤᱫᱴᱮᱱ ᱯᱷᱤᱞᱰ ᱢᱮᱱᱟᱜᱼᱟ ᱥᱩᱨ ᱨᱮᱜᱮ, ᱚᱲᱟᱜ ᱥᱩᱨ ᱨᱮᱜᱮ᱾ ᱟᱨ ᱠᱤᱪᱷᱤ ᱜᱤᱫᱽᱨᱟᱹ ᱠᱷᱮᱞ ᱜᱮᱭᱟ ᱠᱚ, ᱛᱚ ᱚᱸᱰᱮ ᱩᱱᱤ ᱠᱷᱮᱞ ᱯᱟᱹᱨᱠᱟᱹᱣ ᱠᱟᱱᱟᱭ᱾ ᱛᱚ ᱦᱮᱡ ᱞᱮᱠᱷᱟᱱ ᱛᱟᱨᱟᱥᱤᱧ ᱵᱮᱲᱟ ᱵᱷᱚᱞᱤᱵᱚᱞ ᱠᱷᱮᱞ ᱪᱟᱞᱟᱜ ᱜᱮᱭᱟᱭ᱾ ᱛᱚ ᱫᱮᱠᱷᱤ, ᱴᱟᱭᱤᱢ ᱧᱟᱢ ᱞᱮᱠᱷᱟᱱ ᱵᱷᱤᱰᱤᱭᱳ ᱠᱚ ᱵᱮᱱᱟᱣ ᱞᱤᱧ ᱱᱟᱦᱟᱜ᱾ ᱛᱚ ᱯᱷᱚᱴᱟᱯᱷᱚᱴ ᱤᱧ ᱮᱰᱤᱴ ᱞᱮᱜᱤᱧ, ᱟᱨ ᱥᱳᱱᱟ ᱦᱮᱡ ᱞᱮᱠᱷᱟᱱ ᱡᱚᱢ ᱴᱟᱭᱤᱢ ᱨᱮ ᱟᱵᱟᱨ ᱯᱷᱟᱭᱱᱟᱞᱤ ᱥᱮᱴᱮᱨ ᱦᱩᱭ ᱠᱟᱱᱟᱭ᱾ ᱦᱮᱱᱟᱝ ᱠᱷᱚᱱ ᱛᱟᱺᱜᱤ ᱨᱮ ᱛᱟᱦᱮᱸ ᱞᱮᱱᱟᱹᱧ, ᱟᱯᱮ ᱦᱚᱸ ᱛᱟᱺᱜᱤ ᱨᱮ ᱛᱟᱦᱮᱸ ᱞᱮᱱᱟ ᱯᱮ, ᱵᱟᱰᱟᱭ ᱜᱤᱭᱟᱹᱧ᱾ ᱟᱹᱰᱤ ᱛᱟᱺᱜᱤ ᱨᱮ ᱛᱟᱦᱮᱸ ᱞᱮᱱᱟᱞᱮ, ᱵᱟᱰᱟᱭᱟᱢ? 3ᱴᱟ ᱵᱟᱡᱟᱭᱮᱱᱟ, ᱛᱮᱦᱮᱧ ᱫᱚ ᱞᱮᱴ᱾ ᱟᱨ ᱱᱚᱜᱼᱚᱭ ᱛᱮᱦᱮᱧᱟᱜ ᱡᱚᱢᱟᱜ, ᱮᱱᱟᱝ ᱢᱟ ᱫᱮᱠᱷᱟᱣ ᱠᱟᱜ ᱯᱮᱭᱟᱹᱧ ᱡᱤᱞ ᱩᱛᱩ, ᱱᱚᱜᱼᱚᱭ ᱚᱱᱟ ᱡᱤᱞ ᱩᱛᱩ᱾ ᱟᱢ ᱫᱟᱠᱟ ᱵᱟᱝ ᱡᱚᱢᱟ? ᱵᱟᱝᱟ, ᱤᱧ ᱫᱚ ᱫᱟᱠᱟ ᱵᱟᱝ ᱡᱚᱢᱟᱹᱧ, ᱤᱧ ᱫᱚ ᱟᱹᱜᱩ ᱠᱟᱹᱧ ᱨᱩᱴᱤ᱾ ᱪᱮᱫᱟᱜ ᱞᱟᱸᱫᱟ ᱠᱮᱫ? ᱩᱱᱤᱭᱟᱜ ᱵᱷᱟᱜᱽᱭᱚ ᱠᱷᱟᱨᱟᱯ, ᱩᱱᱤ ᱡᱟᱦᱟᱸ ᱜᱮ ᱡᱚᱢᱮ ᱯᱩᱞᱟᱹᱜ ᱠᱟᱱᱟ᱾ ᱛᱟᱣ ᱤᱧᱟᱹᱜ ᱛᱚᱨᱚᱯ ᱠᱷᱚᱱ ᱡᱚᱛᱚᱴᱟᱧ ᱠᱚᱱᱴᱨᱳᱞ ᱫᱟᱲᱮᱭᱟᱜ ᱤᱧ ᱠᱚᱱᱴᱨᱳᱞ ᱟᱹᱧ᱾ ᱫᱟᱠᱟ ᱢᱟᱱᱮ ᱦᱳᱣᱟᱭᱤᱴ ᱨᱟᱭᱤᱥ ᱫᱚ ᱴᱳᱴᱟᱞᱤ ᱵᱟᱫ ᱥᱟᱱᱟᱧ ᱠᱟᱱᱟ᱾ ᱟᱨ ᱤᱧ ᱧᱮᱞ ᱯᱮ, ᱴᱷᱚᱲᱭᱟ᱾ ᱩᱱᱤ ᱫᱚ ᱢᱟᱱᱮ ᱡᱟᱦᱟᱱᱟᱜ ᱜᱮ ᱡᱚᱢ ᱞᱮᱠᱷᱟᱱ ᱦᱚᱸ ᱠᱷᱟᱹᱞᱤ ᱦᱚᱭᱛᱳ ᱞᱟᱜᱟ ᱞᱮᱠᱷᱟᱱ ᱠᱷᱟᱹᱞᱤ ᱞᱟᱡ ᱛᱮᱫ ᱜᱮ ᱞᱟᱜᱟᱜᱼᱟ, ᱵᱟᱝᱠᱷᱟᱱ ᱫᱚ ᱚᱱᱟ ᱵᱟᱝ ᱞᱟᱜᱟᱜᱼᱟ ᱱᱟ᱾ ᱟᱨ ᱤᱧᱟᱹᱜ ᱵᱷᱟᱵᱤ ᱢᱮ, ᱫᱟᱜ ᱧᱩ ᱞᱮᱠᱷᱟᱱ ᱜᱮ, ᱥᱚᱨᱵᱚᱛ ᱫᱟᱜ ᱧᱩ ᱦᱚᱸ ᱵᱚᱛᱚᱨ ᱜᱮ ᱵᱩᱡᱷᱟᱹᱣ ᱜᱤᱭᱟᱹᱧ᱾ ᱨᱟᱥᱛᱟ ᱨᱮ ᱩᱰᱩᱠ ᱠᱟᱛᱮ ᱠᱟᱹᱴᱤᱡ, ᱚᱱᱟ ᱠᱷᱟᱹᱛᱤᱨ ᱱᱮᱛᱟᱨ ᱫᱤᱱ ᱠᱷᱟᱹᱞᱤ ᱵᱟᱦᱟᱨᱮ ᱩᱰᱩᱠ ᱞᱮᱠᱷᱟᱱ ᱰᱟᱵ ᱫᱟᱜ ᱟᱨ ORS ᱫᱟᱜ ᱪᱷᱟᱲᱟ ᱪᱮᱫ ᱦᱚᱸ ᱵᱟᱝ ᱡᱚᱢᱟᱹᱧ᱾ ᱦᱳᱭ, ᱵᱮᱪᱟᱨᱟ ᱟᱹᱰᱤ ᱠᱚᱥᱴᱚ ᱨᱮ ᱢᱮᱱᱟᱭᱟ᱾ ᱟᱨ ᱤᱧ ᱫᱚ ᱨᱟᱴ ᱯᱟᱴ ᱡᱚᱢ ᱤᱧ᱾ ᱟᱨ ᱩᱱᱤ ᱢᱟ ᱟᱵᱟᱨ ᱵᱷᱚᱞᱤᱵᱚᱞ ᱠᱷᱮᱞ ᱪᱮᱫ ᱟᱠᱟᱭ ᱱᱤᱛᱚᱜ, ᱟᱨᱚ ᱛᱟᱹᱦᱩ ᱨᱳᱜᱟ ᱤᱫᱤᱜ ᱠᱟᱱᱟᱭ ᱱᱟᱦᱟᱜ᱾ ᱟᱨ ᱤᱧ ᱢᱟ ᱮᱠᱥᱟᱨᱥᱟᱭᱤᱡᱽ ᱦᱚᱸ ᱵᱟᱝᱟ, ᱡᱤᱢ ᱦᱚᱸ ᱵᱟᱝᱟ, ᱵᱷᱚᱞᱤᱵᱚᱞ ᱦᱚᱸ ᱵᱟᱝᱟ, ᱚᱱᱟ ᱠᱷᱟᱹᱛᱤᱨ ᱛᱮ ᱠᱟᱹᱴᱤᱡ ᱰᱟᱭᱮᱴ ᱨᱮ ᱯᱷᱳᱠᱟᱥ ᱦᱩᱭᱩᱜ ᱠᱟᱱ ᱛᱤᱧᱟ᱾ ᱱᱚᱜᱼᱚᱭ ᱡᱚᱢ ᱢᱮ ᱟᱨ ᱞᱟᱹᱭ ᱢᱮ ᱪᱮᱠᱟ ᱦᱩᱭ ᱠᱟᱱᱟ, ᱨᱤᱵᱷᱤᱭᱩ ᱮᱢ ᱢᱮ᱾ ᱡᱤᱞ ᱦᱤᱞᱳᱜ ᱫᱚ ᱢᱤᱫᱴᱮᱱ ᱜᱮ ᱨᱮᱥᱤᱯᱤ ᱵᱟᱝ? ᱦᱳᱭ᱾ ᱦᱮᱸ? ᱟᱫᱚ ᱮᱵᱟᱨ ᱟᱯᱮ ᱟᱯᱮ ᱞᱟᱹᱭᱟ ᱯᱮ ᱡᱮ ᱤᱧ ᱫᱚ ᱛᱟᱨᱤᱯ ᱤᱧ ᱵᱟᱝ, ᱮᱠᱪᱩᱭᱮᱞᱤ ᱱᱩᱭᱟᱜ ᱡᱤᱞ ᱩᱛᱩ ᱫᱚ ᱥᱤᱵᱤᱞ ᱜᱮ ᱛᱟᱦᱮᱱᱟ᱾ ᱞᱟᱦᱟ ᱫᱤᱱ ᱥᱟᱫᱟ ᱵᱮᱱᱟᱣ ᱞᱮᱫᱼᱟ, ᱯᱮᱭᱟ ᱯᱩᱱᱭᱟ ᱟᱭᱴᱮᱢ, ᱚᱱᱟ ᱦᱚᱸ ᱪᱚᱨᱚᱠ ᱞᱮᱱᱟ᱾ ᱦᱳᱭ, ᱡᱚᱠᱷᱚᱱ ᱥᱟᱫᱟ ᱵᱮᱱᱟᱣ ᱯᱮᱭᱟ ᱯᱩᱱᱭᱟ, ᱡᱤᱞ ᱦᱟᱹᱠᱩ ᱨᱮ ᱢᱤᱫᱴᱟᱝ᱾ ᱪᱮᱫᱟᱜ ᱢᱟᱥᱮ, ᱱᱤᱛᱚᱜ ᱥᱟᱺᱜᱤᱧ ᱮᱱᱟ ᱥᱮ ᱢᱟᱨᱠᱮᱴ, ᱟᱨ ᱰᱮᱞᱤ ᱡᱩᱫᱤ ᱥᱚᱵᱽᱡᱤ ᱢᱟ ᱵᱟᱰᱟᱭ ᱟᱢ ᱞᱚᱜᱚᱱ ᱜᱮ ᱪᱟᱵᱟᱜ ᱠᱟᱱᱟ, ᱟᱨ ᱰᱮᱞᱤ ᱰᱮᱞᱤ ᱚᱠᱚᱭ ᱪᱟᱞᱟᱜᱼᱟᱭ ᱠᱤᱨᱤᱧ? ᱚᱱᱟ ᱠᱷᱟᱹᱛᱤᱨ ᱛᱮ ᱡᱤᱞ ᱢᱟ ᱡᱤᱞ ᱥᱟᱞᱟᱜ ᱜᱮ ᱛᱚ ᱪᱟᱹᱞᱩᱜᱼᱟ, ᱚᱱᱟ ᱠᱷᱟᱹᱛᱤᱨ ᱛᱮ᱾ ᱦᱮᱸ, ᱱᱚᱣᱟ ᱴᱷᱤᱠ᱾ ᱛᱚ ᱪᱚᱞᱚ, ᱡᱚᱢ ᱢᱮ, ᱡᱚᱢ ᱠᱟᱛᱮ ᱨᱮᱥᱴ ᱦᱟᱛᱟᱣ ᱢᱮ, ᱦᱮᱸ? ᱥᱟᱹᱜᱩᱱ ᱥᱤᱸᱜᱟᱹᱲ, ᱱᱤᱛᱚᱜ ᱫᱚ ᱥᱤᱸᱜᱟᱹᱲ ᱵᱮᱲᱟ, ᱟᱨ ᱤᱧ ᱫᱚ ᱠᱟᱹᱴᱤᱡ ᱪᱩᱞᱩᱝ ᱢᱩᱵᱷᱤ ᱧᱮᱞᱮᱫ ᱛᱟᱦᱮᱱᱤᱧ᱾ ᱛᱤᱠᱤᱱ ᱵᱮᱲᱟ ᱡᱚᱢ ᱵᱟᱲᱟ ᱠᱟᱛᱮ ᱠᱤᱪᱷᱩ ᱵᱷᱤᱰᱤᱭᱳ ᱮᱰᱤᱴ ᱨᱮᱱᱟᱜ ᱛᱟᱦᱮᱸ ᱞᱮᱱᱟ, ᱵᱷᱤᱰᱤᱭᱳ ᱠᱚ ᱮᱰᱤᱴ ᱵᱟᱲᱟ ᱠᱟᱛᱮ ᱵᱞᱚᱜ ᱠᱚ ᱟᱯᱞᱳᱰ ᱠᱮᱜᱼᱤᱧ, ᱟᱨ ᱛᱟᱨᱯᱚᱨᱮ ᱠᱟᱹᱴᱤᱡ ᱪᱩᱞᱩᱝ ᱢᱩᱵᱷᱤ ᱧᱮᱞᱮᱫ ᱛᱟᱦᱮᱱᱤᱧ᱾ ᱟᱨ ᱥᱳᱱᱟ ᱫᱚ ᱪᱟᱞᱟᱣ ᱠᱟᱱᱟ ᱱᱤᱛᱚᱜ ᱵᱷᱚᱞᱤᱵᱚᱞ ᱠᱷᱮᱞ, ᱟᱨ ᱞᱟᱹᱭ ᱟᱯᱮ ᱠᱟᱱ ᱛᱟᱦᱮᱱᱤᱧ ᱱᱮᱛᱟᱨ ᱫᱤᱱ ᱵᱷᱚᱞᱤᱵᱚᱞ ᱠᱷᱮᱞ ᱪᱟᱞᱟᱜ ᱠᱟᱱᱟ᱾ ᱟᱹᱰᱤ ᱫᱤᱱ ᱠᱷᱚᱱ ᱵᱮᱝᱜᱚᱞᱤ ᱢᱩᱵᱷᱤ ᱵᱟᱝ ᱧᱮᱞ ᱟᱠᱟᱫᱟᱹᱧ, ᱛᱚ ᱮᱢᱱᱤ FB scroll scroll ᱛᱮ ᱧᱟᱢ ᱠᱤᱧ, ᱟᱨ ᱟᱹᱰᱤ ᱢᱟᱨᱮ, ᱢᱟᱱᱮ ᱮᱠᱫᱚᱢ ᱢᱟᱨᱮ ᱡᱟᱢᱟᱱᱟ ᱨᱮᱱᱟᱜ, ᱢᱟᱱᱮ ᱤᱧ ᱡᱚᱠᱷᱚᱱ ᱦᱩᱰᱤᱧ ᱦᱩᱰᱤᱧ ᱛᱟᱦᱮᱸ ᱞᱮᱱᱟᱹᱧ ᱚᱱᱟ ᱡᱟᱢᱟᱱᱟ ᱨᱮᱱᱟᱜ ᱢᱩᱵᱷᱤ ᱠᱟᱱᱟ᱾ ᱢᱟᱱᱮ ᱚᱱᱟ ᱠᱚ ᱢᱩᱵᱷᱤ ᱤᱧ ᱢᱟ ᱡᱚᱠᱷᱚᱱ ᱧᱮᱞ ᱛᱟᱦᱮᱸᱫ ᱛᱚᱠᱷᱚᱱ ᱫᱚᱧ ᱞᱟᱸᱫᱟᱭ ᱛᱟᱦᱮᱱᱤᱧ, ᱟᱨ ᱱᱤᱛᱚᱜ ᱤᱧ ᱡᱚᱠᱷᱚᱱ ᱧᱮᱞ ᱠᱤᱧ ᱟᱫᱚ ᱵᱮᱥ ᱵᱩᱡᱷᱟᱹᱣ ᱠᱤᱧ ᱟᱹᱰᱤ ᱥᱮᱫᱟᱭ ᱨᱮᱱᱟᱜ ᱢᱩᱵᱷᱤ ᱠᱚ᱾ ᱛᱟᱨᱯᱚᱨᱮ ᱧᱮᱞ ᱠᱤᱧ, ᱧᱮᱞ ᱠᱤᱧ, ᱵᱮᱥ ᱵᱩᱡᱷᱟᱹᱣ ᱠᱤᱧ, ᱛᱟᱨᱯᱚᱨᱮ ᱚᱱᱠᱟ ᱜᱮ ᱧᱮᱞ ᱠᱤᱧ, ᱢᱩᱵᱷᱤ ᱧᱮᱞᱮᱫ ᱛᱟᱦᱮᱱᱤᱧ᱾ ᱟᱫᱚ ᱱᱤᱛᱚᱜ ᱥᱤᱸᱜᱟᱹᱲ ᱵᱮᱲᱟ ᱦᱩᱭ ᱪᱟᱵᱟᱭᱮᱱᱟ, ᱛᱚ ᱚᱱᱟ ᱠᱷᱟᱹᱛᱤᱨ ᱵᱮᱨᱮᱫ ᱠᱟᱛᱮ ᱡᱷᱚᱛᱚ ᱡᱷᱚᱨᱠᱟ ᱠᱚ ᱵᱚᱱᱫᱚ ᱠᱮᱜᱼᱤᱧ᱾ ᱟᱨ ᱥᱳᱱᱟ ᱫᱚ ᱟᱹᱣᱨᱤ ᱦᱤᱡᱩᱜᱼᱟᱭ ᱱᱟᱦᱟᱜ, ᱥᱳᱱᱟ ᱫᱚ ᱠᱷᱮᱞ ᱪᱟᱞᱟᱣ ᱟᱠᱟᱱᱟᱭ, ᱫᱮᱠᱷᱤ ᱛᱤᱨᱮ ᱦᱤᱡᱩᱜ ᱠᱟᱱᱟ ᱱᱟᱦᱟᱜ᱾ ᱛᱚ ᱛᱤᱠᱤᱱ ᱨᱮ ᱡᱟ ᱪᱚᱸᱫᱟ ᱵᱟᱥᱟᱝ ᱠᱚᱨᱟᱣ ᱞᱮᱜᱼᱤᱧ, ᱛᱤᱠᱤᱱ ᱨᱮᱜᱮ ᱡᱷᱚᱛᱚ ᱪᱟᱵᱟ ᱟᱠᱟᱱᱟ, ᱛᱚ ᱟᱹᱭᱩᱵ ᱞᱟᱹᱜᱤᱫ ᱟᱨ ᱢᱤᱫ ᱡᱟᱭᱜᱟ ᱪᱚᱸᱫᱟ ᱵᱟᱥᱟᱝ ᱦᱩᱭᱩᱜ ᱛᱤᱧ ᱠᱟᱱᱟ᱾ ᱛᱚ ᱫᱮᱠᱷᱤ ᱟᱨ ᱠᱟᱹᱴᱤᱡ ᱪᱩᱞᱩᱝ ᱢᱳᱵᱟᱭᱤᱞ ᱠᱚ ᱜᱷᱟᱱᱴᱟ ᱵᱟᱲᱟ ᱞᱮᱜᱤᱧ, ᱛᱟᱨᱯᱚᱨ ᱡᱟᱦᱟᱱᱟᱜ ᱪᱚᱸᱫᱟ ᱦᱩᱭᱩᱜᱼᱟ, ᱛᱟᱨᱯᱚᱨᱮ ᱟᱨᱚ ᱪᱮᱫ ᱠᱚ ᱠᱷᱩᱴᱩᱨ ᱠᱷᱟᱴᱟᱨ ᱠᱟᱹᱢᱤ ᱢᱮᱱᱟᱜᱼᱟ ᱚᱱᱟ ᱠᱚ ᱠᱚᱨᱟᱣ ᱤᱧ ᱱᱟᱦᱟᱜ᱾ ᱛᱚ ᱪᱚᱞᱚ ᱥᱳᱱᱟ ᱦᱮᱡ ᱞᱮᱠᱷᱟᱱ ᱛᱟᱨᱯᱚᱨ ᱫᱮᱠᱷᱟᱭ ᱯᱮ ᱤᱧ ᱱᱟᱦᱟᱜ ᱪᱮᱠᱟ ᱠᱷᱮᱞ ᱵᱟᱲᱟᱭᱮᱫᱟᱭ, ᱞᱟᱹᱭ ᱟᱯᱮ ᱱᱟᱦᱟᱜ᱾ ᱱᱤᱛᱚᱜ ᱜᱮ ᱡᱟᱥᱴ ᱠᱷᱮᱞ ᱵᱟᱲᱟ ᱠᱟᱛᱮ ᱨᱩᱣᱟᱹᱲ ᱮᱱᱟᱭ᱾ ᱪᱮᱠᱟ ᱵᱩᱡᱷᱟᱹᱣ ᱠᱮᱜᱼᱟᱢ ᱠᱷᱮᱞ ᱵᱟᱲᱟ ᱠᱟᱛᱮ ᱦᱟᱲᱟᱢ ᱵᱚᱭᱮᱥ ᱨᱮ? ᱯᱷᱨᱮᱥ᱾ ᱯᱷᱨᱮᱥ? ᱦᱟᱲᱟᱢ ᱠᱚ ᱞᱟᱹᱭ ᱠᱮᱫ᱾ ᱟᱫᱚ ᱟᱢᱟᱜ ᱮᱡᱽ ᱡᱩᱫᱤ ᱡᱷᱚᱛᱚ ᱦᱚᱲ ᱵᱟᱰᱟᱭᱟᱠᱚ ᱥᱮ᱾ ᱛᱟᱦᱚᱞᱮ ᱦᱟᱲᱟᱢ ᱱᱤᱡᱮ ᱢᱚᱱᱮ ᱨᱮᱱᱟᱜ ᱠᱟᱛᱷᱟ᱾ ᱟᱪᱪᱷᱟ, ᱟᱨ ᱱᱤᱛᱚᱜ ᱪᱮᱫ ᱪᱤᱠᱟᱹᱜᱼᱟ ᱚᱱᱟ ᱫᱚ? ᱞᱟᱜᱟ ᱦᱩᱭᱩᱜᱼᱟ᱾ ᱩᱫᱽᱜᱟᱹᱨ ᱫᱤᱱ ᱥᱮᱴᱮᱨ ᱮᱱᱟ, ᱢᱮᱛᱟᱭ ᱠᱟᱹᱱᱟᱹᱧ ᱡᱮ ᱞᱟᱜᱟᱭ ᱢᱮ, ᱞᱟᱜᱟᱭ ᱢᱮ, ᱞᱟᱜᱟᱭ ᱢᱮ᱾ ᱱᱤᱛᱚᱜ ᱟᱡ ᱠᱷᱮᱞ ᱠᱷᱚᱱ ᱦᱮᱡ ᱠᱟᱛᱮ ᱩᱫᱽᱜᱟᱹᱨ ᱟᱠᱟᱫᱮᱭᱟ, ᱟᱨ ᱱᱤᱛᱚᱜ ᱢᱟ ᱯᱷᱮᱱ ᱵᱟᱹᱱᱩᱜᱼᱟ, ᱚᱱᱟ ᱠᱷᱟᱹᱛᱤᱨ ᱛᱮ ᱞᱟᱹᱭ ᱫᱮ ᱱᱤᱛᱚᱜ ᱜᱮ ᱞᱟᱜᱟ ᱞᱮᱜᱤᱧ᱾ ᱛᱚ ᱱᱚᱜᱼᱚᱭ ᱡᱮ ᱧᱮᱞ ᱠᱟᱱᱟ ᱯᱮ, ᱡᱷᱚᱛᱚ ᱯᱩᱨᱟᱹ ᱟᱡᱟᱜ ᱡᱚᱱᱛᱨᱚᱯᱟᱛᱤ ᱠᱚ ᱟᱹᱜᱩ ᱠᱟᱭ᱾ ᱱᱚᱣᱟ ᱢᱤᱫᱴᱟᱝ ᱪᱮᱫ ᱠᱟᱱᱟ ᱧᱩᱛᱩᱢ ᱵᱟᱝ ᱵᱟᱲᱟᱭ, ᱱᱟᱣᱟᱱᱟᱜ ᱠᱤᱨᱤᱧ ᱫᱟᱭ ᱱᱤᱭᱟᱹ ᱫᱷᱟᱣ ᱜᱮ᱾ ᱱᱚᱣᱟ ᱫᱚ ᱪᱮᱫ ᱧᱩᱛᱩᱢ? ᱟᱭ, ᱱᱚᱣᱟ ᱨᱮᱱᱟᱜ ᱧᱩᱛᱩᱢ ᱪᱮᱫ? ᱱᱚᱣᱟ ᱫᱚ ᱯᱞᱟᱥ᱾ ᱱᱚᱣᱟ ᱢᱤᱫᱴᱟᱝ ᱯᱞᱟᱥ, ᱦᱟᱱᱟ ᱢᱤᱫᱴᱟᱝ ᱯᱞᱟᱥ ᱠᱟᱹᱢᱤᱭᱮᱫᱟᱭ᱾ ᱟᱨ ᱧᱮᱞ ᱛᱟᱵᱚᱱ ᱯᱮ, ᱪᱮᱛᱟᱱ ᱨᱮᱢᱟ ᱢᱮᱱᱟᱜᱼᱟ ᱡᱮ ᱚᱱᱟ ᱵᱟᱝ ᱫᱮᱠᱷᱟᱜ ᱠᱟᱹᱯᱤ, ᱚᱸᱰᱮ ᱢᱤᱫᱴᱟᱝ ᱨᱚᱰ ᱢᱮᱱᱟᱜᱼᱟ ᱵᱟ? ᱚᱱᱟ ᱠᱷᱟᱹᱛᱤᱨ ᱛᱮ ᱱᱚᱣᱟᱴᱟ ᱠᱷᱩᱞᱟᱹ ᱦᱩᱭᱩᱜ ᱠᱟᱱᱟ᱾ ᱢᱟᱱᱮ ᱱᱚᱣᱟ ᱡᱮ ᱨᱚᱰᱴᱟ ᱧᱮᱞ ᱫᱟᱲᱮᱭᱟᱜ ᱠᱟᱱᱟ ᱯᱮ, ᱱᱚᱣᱟ ᱨᱚᱰᱴᱟ ᱫᱚ ᱠᱷᱩᱞᱟᱹᱜᱼᱟ, ᱠᱟᱨᱚᱱ ᱚᱸᱰᱮ ᱜᱮ ᱢᱤᱫᱴᱟᱝ ᱥᱮᱬᱟ ᱨᱚᱰ ᱢᱮᱱᱟᱜᱼᱟ, ᱟᱨ ᱚᱱᱟ ᱨᱚᱰ ᱨᱮᱜᱮ ᱡᱩᱫᱤ ᱱᱚᱣᱟ ᱢᱤᱫ ᱥᱟᱶᱛᱮ ᱜᱚᱲᱟᱭᱟ, ᱛᱟᱦᱞᱮ ᱯᱩᱨᱟᱹ ᱡᱤᱱᱤᱥᱴᱟ ᱟᱠᱟᱜᱼᱟ, ᱟᱹᱰᱤ ᱥᱟᱺᱜᱤᱧ ᱛᱮ ᱦᱤᱡᱩᱜᱼᱟ, ᱟᱹᱰᱤ ᱥᱩᱨ ᱛᱮ ᱦᱤᱡᱩᱜᱼᱟ᱾ ᱟᱹᱰᱤ ᱥᱩᱨ ᱛᱮ ᱵᱟᱝ? ᱦᱳᱭ᱾ ᱛᱚ ᱚᱱᱟ ᱫᱚ ᱜᱟᱱᱚᱜᱼᱟ ᱥᱮ? ᱫᱮᱠᱷᱤ ᱧᱮᱞ ᱞᱮᱜᱮ᱾ ᱵᱟᱝᱠᱷᱟᱱ ᱚᱱᱟ ᱜᱮᱫ ᱦᱚᱪᱚ ᱦᱩᱭᱩᱜᱼᱟ ᱟᱠᱚᱣᱟᱜ᱾ ᱚᱰᱚᱠ ᱦᱩᱭᱩᱜᱼᱟ, ᱜᱮᱫ ᱫᱚ ᱵᱟᱝ᱾ ᱦᱳᱭ, ᱪᱮᱠᱟ ᱥᱤᱥᱴᱮᱢ ᱢᱮᱱᱟᱜᱼᱟ ᱫᱚ ᱚᱠᱚᱭ ᱵᱟᱰᱟᱭ᱾ ᱚᱱᱟ ᱮᱢᱚᱱ ᱥᱤᱥᱴᱮᱢ ᱠᱚ ᱵᱮᱱᱟᱣ ᱠᱟᱜ ᱠᱚ, ᱟᱢ ᱵᱟᱢ ᱠᱷᱩᱞᱟᱹ ᱫᱟᱲᱮᱭᱟᱜᱼᱟ, ᱵᱟᱝ? ᱚᱱᱟ ᱜᱮ ᱵᱟᱲᱟ᱾ ᱱᱚᱜᱼᱚᱭ ᱧᱮᱞ ᱛᱟᱵᱚᱱ ᱯᱮ, ᱯᱩᱨᱟᱹ ᱚᱱᱟ ᱵᱷᱤᱛᱤᱨ ᱨᱮ ᱥᱟᱸᱴᱟ ᱜᱮᱭᱟ, ᱚᱱᱟ ᱵᱷᱤᱛᱤᱨ ᱠᱷᱚᱱ ᱩᱰᱩᱠ ᱠᱟᱱᱟ, ᱛᱚ ᱪᱤᱠᱟᱹᱛᱮ ᱩᱰᱩᱠᱟ? ᱱᱚᱝᱠᱟ ᱛᱟᱦᱮᱸ ᱞᱮᱱᱟ᱾ ᱛᱚ ᱱᱚᱜᱼᱚᱭ ᱱᱤᱛᱚᱜ ᱠᱷᱩᱞᱟᱹ ᱟᱠᱟᱭ ᱱᱚᱣᱟ ᱢᱤᱫᱴᱟᱝ ᱨᱮᱱᱟᱜ, ᱱᱤᱛᱚᱜ ᱯᱩᱨᱟᱹ ᱠᱚ ᱨᱟᱲᱟ ᱟᱠᱟᱭ, ᱱᱤᱛᱚᱜ ᱱᱚᱣᱟ ᱯᱟᱝᱠᱷᱟᱴᱟ ᱞᱟᱜᱟᱭᱮᱫ ᱟᱭ, ᱛᱟᱨᱯᱚᱨᱮ ᱪᱮᱛᱟᱱ ᱨᱮ ᱞᱟᱜᱟ ᱦᱩᱭᱩᱜᱼᱟ ᱱᱟ᱾ ᱟᱨ ᱚᱱᱟ ᱢᱟ ᱮᱛᱚ ᱥᱚᱠᱛᱚ ᱠᱟᱱᱟ, ᱚᱱᱟ ᱢᱟ ᱠᱷᱩᱞᱟᱹ ᱜᱮ ᱵᱟᱝ ᱠᱷᱩᱞᱟᱹ ᱜᱟᱱ ᱞᱮᱱᱟ᱾ ᱱᱚᱣᱟ ᱛᱚ ᱟᱹᱰᱤ ᱤᱡᱤᱞᱤ ᱜᱮ ᱠᱷᱩᱞᱟᱹ ᱜᱟᱱ ᱞᱮᱱᱟ᱾ ᱦᱮᱞᱯ ᱢᱤ ᱠᱤ? Help me. Finally fan setting ᱦᱩᱭ ᱪᱟᱵᱟ ᱟᱠᱟᱱᱟ᱾ ᱱᱤᱛᱚᱜ ᱞᱟᱜᱟ ᱨᱮᱱᱟᱜ ᱯᱟᱹᱨᱤ᱾ ᱟᱨ ᱚᱱᱟ ᱫᱚ ᱱᱟᱣᱟ ᱯᱷᱮᱱ ᱠᱟᱱᱟ, ᱱᱩᱭᱟᱜ ᱤᱪᱪᱷᱟᱹ ᱛᱟᱦᱮᱸ ᱞᱮᱱᱟ ᱱᱚᱣᱟ ᱜᱮ ᱞᱟᱜᱟ ᱞᱟᱹᱜᱤᱫ, ᱢᱮᱱᱠᱷᱟᱱ ᱱᱚᱣᱟ ᱫᱚ ᱵᱟᱝ ᱨᱟᱲᱟᱜ ᱠᱟᱱᱟ, ᱟᱹᱰᱤ ᱴᱟᱭᱤᱴ ᱟᱠᱟᱱᱟ ᱥᱮ᱾ ᱦᱩᱭᱱᱟ? ᱤᱧ ᱦᱮᱞᱯ ᱯᱮ ᱢᱮᱱ ᱛᱟᱣ ᱵᱟᱝ ᱦᱩᱭᱩᱜ ᱠᱟᱱᱟ᱾ ᱮᱠᱪᱩᱭᱮᱞᱤ ᱱᱚᱜᱼᱚ ᱱᱟ ᱡᱮ ᱰᱚᱵᱚᱞ ᱟᱠᱟᱱᱟ ᱥᱮ, ᱦᱳᱭ᱾ ᱱᱚᱣᱟ ᱫᱷᱟᱨᱮ ᱞᱟᱜᱟ ᱠᱟᱛᱷᱟ᱾ ᱚ ᱦᱚᱸ, ᱠᱚᱨ ᱠᱚᱨ ᱞᱟᱜᱟ ᱠᱟᱢ ᱛᱟᱭ ᱛᱚ? ᱫᱮᱞᱮ, ᱩᱱᱤ ᱚᱱᱟ ᱫᱚ ᱤᱧ ᱵᱟᱝ ᱞᱟᱜᱟᱣ ᱠᱟᱹᱧ᱾ ᱚᱱᱟ ᱫᱚ ᱨᱮᱰᱤᱢᱮᱰ ᱜᱮ ᱛᱟᱦᱮᱸ᱾ ᱟᱪᱪᱷᱟ, ᱨᱮᱰᱤᱢᱮᱰ ᱛᱟᱦᱮᱸ ᱞᱮᱱᱟ᱾ ᱟᱨ ᱵᱟᱨᱭᱟ ᱫᱚ ᱥᱮᱢ ᱯᱟᱝᱠᱷᱟ ᱜᱮᱭᱟ, ᱥᱮᱢ ᱠᱟᱞᱟᱨ, ᱥᱮᱢ ᱴᱟᱭᱤᱢ ᱨᱮᱜᱮ ᱦᱟᱛᱟᱣ ᱞᱮᱭᱟ ᱞᱤᱧ᱾ ᱚ, ᱟᱪᱪᱷᱟ᱾ ᱛᱟᱦᱮᱱᱟ, ᱚᱱᱟ ᱫᱚ ᱛᱟᱦᱮᱱᱟ, ᱯᱚᱨᱮᱛᱮ ᱧᱮᱞ ᱦᱩᱭᱩᱜᱼᱟ᱾ ᱵᱟᱨ ᱥᱟᱭᱤᱰ ᱨᱮ ᱛᱤᱸᱜᱩᱱ ᱢᱮ᱾ ᱴᱷᱤᱠ ᱜᱮᱭᱟ᱾ ᱦᱟᱯᱮ ᱧᱮᱞ ᱞᱮ᱾ ᱧᱮᱞᱮᱫ ᱛᱟᱦᱮᱱᱟ ᱯᱮ ᱪᱮᱠᱟ ᱯᱟᱝᱠᱷᱟ ᱠᱚ ᱞᱟᱜᱟᱭᱮᱫ ᱛᱟᱦᱮᱱᱟᱞᱤᱧ ᱵᱟᱱᱟ ᱦᱚᱲ ᱢᱮᱥᱟ ᱠᱟᱛᱮ, ᱢᱮᱱᱠᱷᱟᱱ ᱱᱚᱰᱮᱱᱟᱜ ᱥᱤᱥᱴᱮᱢ ᱴᱟ ᱠᱟᱹᱴᱤᱡ ᱵᱷᱮᱜᱟᱨ ᱜᱮᱭᱟ, ᱛᱚ ᱵᱟᱝ ᱜᱟᱱ ᱞᱮᱱᱟ᱾ ᱛᱚ ᱦᱚᱦᱚ ᱦᱩᱭᱩᱜᱼᱟ ᱱᱟᱦᱟᱜ ᱤᱞᱮᱠᱴᱨᱤᱥᱤᱭᱟᱱ ᱜᱟᱯᱟ ᱵᱟᱝᱠᱷᱟᱱ ᱢᱮᱭᱟᱝ ᱛᱤᱥ ᱴᱟᱭᱤᱢ ᱠᱟᱛᱮ ᱦᱤᱡᱩᱜ ᱠᱟᱱᱟ ᱱᱟᱦᱟᱜ, ᱛᱟᱨᱯᱚᱨ ᱞᱟᱜᱟ ᱦᱩᱭᱩᱜᱼᱟ᱾ ᱵᱟᱨᱭᱟ ᱯᱷᱮᱱ ᱜᱮ ᱵᱟᱝ ᱞᱟᱜᱟ ᱫᱟᱲᱮᱭᱟᱜᱼᱟ ᱞᱤᱧ᱾ ᱟᱨ ᱱᱤᱛᱚᱜ ᱡᱚᱢ ᱵᱟᱲᱟ ᱠᱟᱛᱮ ᱵᱮᱰ ᱨᱮ ᱜᱤᱛᱤᱡ ᱦᱩᱭ ᱠᱟᱱᱟᱞᱤᱧ ᱱᱟᱦᱟᱜ, ᱱᱤᱛᱚᱜ ᱜᱮ ᱡᱟᱹᱯᱤᱫ ᱞᱟᱹᱜᱤᱫ ᱞᱤᱧ ᱱᱟᱦᱟᱜ᱾ ᱟᱨ ᱱᱩᱭ ᱫᱚ ᱱᱚᱰᱮ ᱧᱮᱞᱮᱫ ᱟᱭ ᱠᱷᱮᱞᱟ ᱥᱮ ᱵᱤᱜᱽ ᱵᱚᱥ ᱥᱮ ᱥᱟᱨᱠ ᱴᱮᱝᱠ, ᱡᱟᱦᱟᱱᱟᱜ ᱜᱮ ᱢᱤᱫᱴᱟᱝ ᱧᱮᱞᱮᱫ ᱟᱭ᱾ ᱛᱚ ᱪᱚᱞᱚ, ᱛᱮᱦᱮᱧᱟᱜ ᱱᱚᱣᱟ ᱵᱷᱤᱰᱤᱭᱳ ᱴᱟ ᱫᱚ ᱱᱚᱰᱮ ᱜᱮ ᱢᱩᱪᱟᱹᱫ ᱫᱟᱞᱤᱧ ᱱᱟᱦᱟᱜ᱾ ᱡᱩᱫᱤ ᱱᱚᱣᱟ ᱵᱷᱤᱰᱤᱭᱳ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ ᱥᱮ ᱥᱟᱵᱥᱠᱨᱟᱭᱤᱵ ᱟᱞᱚ ᱯᱮ ᱦᱤᱲᱤᱧᱟ, ᱟᱨ ᱟᱯᱮ ᱠᱚ ᱥᱩᱨ ᱥᱩᱨ ᱱᱚᱝᱠᱟ ᱜᱮ ᱮᱢᱚᱜ ᱛᱟᱵᱚᱱ ᱯᱮ᱾ ᱢᱟ ᱛᱚᱵᱮ ᱡᱚᱦᱟᱨ, ᱫᱮᱠᱷᱟᱣ ᱵᱚᱱᱟ ᱟᱵᱟᱨ ᱱᱮᱠᱥᱴ ᱵᱷᱤᱰᱤᱭᱳ ᱨᱮ, ᱱᱮᱠᱥᱴ ᱢᱤᱫᱴᱟᱝ ᱵᱞᱚᱜ ᱨᱮ᱾ ᱴᱟᱴᱟ, ᱵᱟᱭ ᱵᱟᱭ, ᱥᱟᱹᱜᱩᱱ ᱧᱤᱫᱟᱹ, ᱥᱟᱹᱜᱩᱱ ᱧᱤᱫᱟᱹ᱾ ᱥᱟᱹᱜᱩᱱ ᱧᱤᱫᱟᱹ᱾ ᱵᱷᱚᱞᱤᱵᱚᱞ ᱯᱞᱮᱭᱟᱨ ᱯᱨᱳ᱾ ᱪᱚᱞᱚ, ᱥᱟᱹᱜᱩᱱ ᱧᱤᱫᱟᱹ᱾ ᱥᱟᱹᱜᱩᱱ ᱧᱤᱫᱟᱹ᱾